ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱡᱚᱦᱟᱨ, ᱤᱧᱟᱹᱜ ᱧᱩᱛᱩᱢ ᱫᱚ ᱰᱚᱠᱴᱚᱨ ᱥᱩᱱᱟᱨᱟᱢ ᱥᱚᱨᱮᱱ, ᱠᱤᱥ ᱵᱤᱥᱥᱚᱵᱤᱫᱽᱫᱟᱞᱚᱭ ᱠᱷᱚᱱ ᱦᱮᱡ ᱟᱠᱟᱱᱟᱹᱧ᱾ ᱟᱨ ᱟᱹᱛᱩ ᱫᱤᱥᱚᱢ ᱫᱚ ᱱᱚᱛᱮ ᱢᱚᱭᱩᱨᱵᱷᱚᱸᱡᱽ ᱫᱤᱜᱷᱤ ᱡᱟᱨᱠᱟᱬᱮ, ᱟᱨ ᱛᱟᱦᱮᱱ ᱫᱚ ᱱᱚᱰᱮ ᱨᱟᱭᱨᱚᱝᱯᱩᱨ ᱨᱮᱜᱮ᱾ ᱤᱧᱟᱹᱜ ᱥᱟᱛᱟᱢ ᱫᱚ ᱛᱟᱦᱮᱸ ᱠᱟᱱᱟ ᱥᱟᱱᱛᱟᱲᱤ ᱥᱟᱶᱦᱮᱫ ᱟᱨ ᱥᱟᱱᱛᱟᱲᱤ ᱵᱷᱟᱥᱟ ᱟᱨ ᱥᱟᱶᱦᱮᱫ᱾ ᱟᱨ ᱪᱮᱫ ᱞᱮᱠᱟ ᱱᱤᱛᱚᱜᱟᱜ ᱚᱠᱛᱚ ᱨᱮ ᱥᱟᱱᱛᱟᱲᱤ ᱯᱟᱹᱨᱥᱤ ᱨᱮᱱᱟᱝ ᱞᱟᱦᱟᱱᱛᱤ ᱪᱮ ᱵᱷᱟᱥᱟ ᱪᱟᱨᱪᱟ ᱪᱮᱫ ᱞᱮᱠᱟ ᱵᱤᱱ ᱧᱮᱞᱮᱫᱼᱟ? ᱥᱛᱷᱤᱛᱤ ᱪᱮᱫ ᱞᱮᱠᱟ ᱢᱮᱱᱟᱜ ᱟᱠᱟᱫᱟ ᱱᱚᱣᱟ ᱵᱷᱚᱸᱡᱽ ᱫᱤᱥᱚᱢ ᱨᱮ ᱪᱮ ᱱᱚᱣᱟ ᱳᱰᱤᱥᱟ ᱡᱟᱠᱟᱛ ᱨᱮ? ᱵᱷᱚᱸᱡᱽ ᱫᱤᱥᱚᱢ ᱨᱮᱫᱚ ᱪᱟᱨᱪᱟ ᱦᱩᱭᱩᱜ ᱠᱟᱱ ᱜᱮᱭᱟ, ᱱᱤᱛᱚᱜ ᱛᱟᱭᱱᱚᱢ ᱧᱚᱜ ᱟᱠᱟᱱᱟ ᱵᱮᱝᱜᱚᱞ ᱠᱷᱚᱱ ᱫᱚ ᱟᱨ ᱡᱷᱟᱲᱠᱷᱚᱸᱰ ᱠᱷᱚᱱ ᱫᱚ᱾ ᱢᱮᱱᱠᱷᱟᱱ ᱱᱤᱛᱚᱜ ᱫᱚ ᱟᱹᱰᱤ ᱛᱮᱫ ᱜᱮ ᱢᱟᱱᱮ ᱠᱩᱨᱩᱢᱩᱴᱩ ᱪᱟᱞᱟᱜ ᱠᱟᱱᱟ, ᱡᱮᱦᱮᱛᱩ ᱱᱚᱣᱟ 100 ᱥᱮᱨᱢᱟ ᱨᱮᱭᱟᱜ ᱚᱞᱪᱤᱠᱤ, ᱡᱚᱥ ᱚᱞᱪᱤᱠᱤ ᱧᱩᱛᱩᱢ ᱛᱮ ᱡᱟᱦᱟᱸᱭ ᱯᱨᱚᱪᱟᱨ ᱯᱨᱚᱥᱟᱨ ᱦᱩᱭᱩᱜ ᱠᱟᱱᱟ, ᱚᱱᱟ ᱟᱹᱰᱤ ᱵᱮᱥ ᱪᱟᱞᱟᱜ ᱠᱟᱱᱟ᱾ ᱟᱨ ᱡᱟᱹᱥᱛᱤ ᱠᱟᱛᱮ ᱫᱚ ᱤᱧ ᱜᱚᱨᱚᱵᱤᱧ ᱵᱩᱡᱷᱟᱹᱣᱟ ᱡᱮ ᱤᱧ ᱠᱤᱥ ᱵᱤᱥᱥᱚᱵᱤᱫᱽᱫᱟᱞᱚᱭ ᱨᱮ ᱢᱤᱱᱟᱹᱧᱟ, ᱚᱸᱰᱮ ᱯᱨᱚᱯᱷᱮᱥᱚᱨ ᱰᱚᱠᱴᱚᱨ ᱚᱪᱩᱛᱚ ᱥᱟᱢᱚᱱᱛᱚ ᱟᱹᱰᱤ ᱟᱹᱰᱤ ᱟᱭᱢᱟ ᱱᱚᱣᱟ ᱨᱮᱭᱟᱜ ᱢᱟᱱᱮ ᱞᱟᱦᱟᱱᱛᱤ ᱞᱟᱹᱜᱤᱫ ᱟᱡ ᱦᱚᱸᱭ ᱠᱩᱨᱩᱢᱩᱴᱩ ᱟᱠᱟᱫᱼᱟ᱾ ᱡᱮᱦᱮᱛᱩ 2022 ᱨᱮ ᱥᱟᱱᱛᱟᱲ ᱰᱤᱯᱟᱨᱴᱢᱮᱱᱴ ᱡᱷᱤᱡ ᱮᱱᱟ, ᱚᱱᱟ ᱥᱟᱶᱛᱮ ᱥᱴᱮᱪᱩ ᱦᱚᱸ ᱵᱮᱱᱟᱣ ᱮᱱᱟ, ᱜᱩᱨᱩ ᱜᱚᱢᱠᱮᱭᱟᱜ ᱢᱩᱴᱷᱟᱹᱱ ᱦᱚᱸ ᱵᱮᱨᱮᱫ ᱮᱱᱟ ᱫᱤᱱ ᱠᱟᱞᱚᱢ᱾ ᱱᱮᱥ ᱱᱚᱜᱼᱚᱭ ᱠᱩᱱᱟᱹᱢᱤ ᱞᱮ ᱩᱰᱷᱟᱹᱣ ᱥᱟᱹᱜᱩᱱ ᱠᱮᱜᱼᱟ, ᱚᱱᱟ ᱨᱮᱦᱚᱸ ᱟᱡ ᱜᱮ ᱡᱷᱤᱡ ᱥᱟᱹᱜᱩᱱ ᱠᱮᱜᱼᱟᱭ᱾ ᱟᱨᱦᱚᱸ ᱱᱚᱣᱟ ᱨᱮᱭᱟᱜ ᱞᱟᱦᱟᱱᱛᱤ ᱞᱟᱹᱜᱤᱫ ᱛᱮ ᱟᱨᱦᱚᱸ ᱢᱟᱱᱮ ᱟᱨᱦᱚᱸ ᱠᱟᱹᱢᱤ ᱯᱮ, ᱤᱧᱤᱧ ᱜᱚᱲᱚ ᱟᱯᱮᱭᱟ᱾ ᱟᱫᱚ ᱡᱟᱦᱟᱸ ᱞᱮᱠᱟ ᱵᱚᱱ ᱢᱮᱱ ᱜᱚᱫᱟ ᱜᱚᱢᱠᱮ, ᱱᱤᱛᱚᱜᱟᱜ ᱚᱠᱛᱚ ᱨᱮᱦᱚᱸ ᱵᱚᱱ ᱧᱮᱞ ᱟᱠᱟᱫᱼᱟ ᱳᱰᱤᱥᱟ ᱯᱚᱱᱚᱛ ᱨᱮ ᱟᱭᱢᱟ ᱡᱟᱭᱜᱟ ᱥᱮ ᱟᱭᱢᱟ ᱥᱠᱩᱞ ᱠᱚᱞᱮᱡᱽ ᱠᱚ ᱢᱮᱱᱟᱜ ᱟᱠᱟᱫᱟ, ᱵᱟᱠᱷᱟᱱ ᱤᱭᱩᱱᱤᱵᱷᱟᱨᱥᱤᱴᱤ ᱞᱮᱵᱮᱞ ᱨᱮᱱᱟᱜ ᱵᱟᱠᱷᱟᱱ ᱦᱟᱭᱟᱨ ᱮᱡᱩᱠᱮᱥᱚᱱ ᱡᱟᱦᱟᱸ ᱢᱮᱱᱟᱜ ᱟᱠᱟᱫᱟ, ᱚᱱᱟ ᱡᱟᱭᱜᱟ ᱠᱚᱵᱚᱱ ᱧᱮᱞᱟ ᱵᱷᱚᱸᱡᱽ ᱫᱤᱥᱚᱢ ᱨᱮ ᱟᱭᱢᱟ ᱡᱟᱭᱜᱟ ᱨᱮᱜᱮ ᱟᱹᱫᱤᱵᱟᱹᱥᱤ ᱠᱚᱨᱮ ᱡᱟᱦᱟᱸ ᱠᱚ ᱛᱟᱦᱮᱱᱟ, ᱚᱱᱟ ᱠᱚᱨᱮ ᱡᱟᱦᱟᱸ ᱠᱚᱞᱮᱡᱽ ᱠᱚ ᱢᱮᱱᱟᱜ ᱟᱠᱟᱫᱟ, ᱱᱚᱣᱟ ᱠᱚᱨᱮ ᱢᱟ ᱱᱤᱛ ᱫᱷᱟᱹᱨᱤᱡ ᱫᱚ ᱡᱟᱦᱟᱸ ᱞᱮᱠᱟ ᱚᱞᱚᱜ ᱯᱟᱲᱦᱟᱜ ᱨᱮᱱᱟᱜ ᱫᱟᱣ ᱵᱟᱝ ᱧᱟᱢ ᱟᱠᱟᱱᱟ᱾ ᱚᱱᱟ ᱫᱚ ᱟᱵᱚᱣᱟᱜ ᱜᱮ ᱠᱚᱢᱡᱩᱨᱤ, ᱤᱧᱟᱹᱜ ᱦᱤᱥᱟᱹᱵ ᱛᱮᱫᱚᱧ ᱢᱮᱱᱟ ᱡᱮ, ᱟᱨ ᱡᱚᱛᱚ ᱦᱚᱲᱟᱜ ᱛᱮ, ᱢᱟᱱᱮ, ᱟᱵᱚ ᱦᱚᱸ ᱡᱟᱦᱟᱸᱭ ᱜᱮ, ᱢᱟᱱᱮ, ᱡᱚᱛᱚ ᱟᱹᱛᱩ ᱫᱤᱥᱚᱢ ᱨᱮᱱ ᱦᱚᱲ ᱠᱚ ᱟᱱᱛᱮ ᱟᱨ ᱡᱟᱦᱟᱸ ᱜᱮ ᱱᱮᱛᱟ ᱟᱱᱛᱮ ᱠᱚ, ᱜᱟᱶᱛᱟ ᱠᱚ ᱟᱱᱛᱮ, ᱡᱩᱫᱤ ᱡᱚᱛᱚ ᱦᱚᱲ ᱟᱱᱛᱮ ᱵᱚ ᱚᱱᱟ ᱫᱟᱹᱵᱤ ᱵᱚᱱ ᱫᱚᱦᱚᱭᱟ, ᱤᱱᱟᱹ ᱠᱷᱟᱱ ᱫᱚ ᱦᱩᱭᱩᱜ ᱜᱮᱭᱟ, ᱵᱟᱝ ᱦᱩᱭ ᱫᱚ ᱵᱟᱝ ᱦᱩᱭᱩᱜ ᱜᱮᱭᱟ᱾ ᱟᱨ ᱡᱟᱦᱟᱸ ᱞᱮᱠᱟ ᱢᱮᱱᱫᱚ ᱱᱚᱰᱮ ᱡᱟᱦᱟᱸ ᱞᱮᱠᱟ ᱵᱚᱱ ᱧᱮᱞ ᱜᱚᱫᱟ, ᱯᱨᱟᱭᱢᱟᱨᱤ ᱠᱷᱚᱱ ᱞᱟᱛᱟᱨ ᱠᱷᱚᱱ ᱮᱦᱚᱵ ᱠᱟᱛᱮ 5 ᱠᱞᱟᱥ ᱫᱷᱟᱹᱨᱤᱡ ᱢᱮᱱᱟᱜ ᱟᱠᱟᱫᱟ, ᱮᱱᱠᱷᱟᱱ ᱡᱟᱦᱟᱸ ᱞᱮᱠᱟ ᱜᱨᱮᱡᱩᱭᱮᱥᱚᱱ ᱠᱷᱚᱱ PhD ᱫᱷᱟᱹᱨᱤᱡ ᱢᱮᱱᱟᱜ ᱟᱠᱟᱫᱟ, ᱛᱟᱞᱟᱨᱮ ᱡᱟᱦᱟᱸ ᱜᱮᱯᱥ ᱢᱮᱱᱟᱜ ᱟᱠᱟᱫᱟ ᱜᱚᱢᱠᱮ, ᱱᱚᱣᱟ ᱪᱮᱫ ᱞᱮᱠᱟ, ᱪᱮᱫᱟᱜ ᱱᱟᱦᱟᱜ ᱛᱟᱭᱚᱢ ᱟᱠᱟᱱᱟ ᱥᱮ ᱱᱚᱣᱟ ᱪᱮᱛᱟᱱ ᱨᱮ ᱥᱚᱨᱠᱟᱨᱟᱜ ᱢᱮᱫ ᱱᱚᱡᱚᱨ ᱵᱟᱹᱱᱩᱜ ᱟᱱᱟ, ᱪᱮᱫ ᱞᱮᱠᱟ ᱵᱤᱱ ᱩᱭᱦᱟᱹᱨᱟ ᱟᱹᱵᱤᱱ? ᱢᱮᱫ ᱱᱚᱡᱚᱨ ᱫᱚ ᱟᱡ ᱢᱟ ᱵᱟᱭ ᱢᱮᱫ ᱱᱚᱡᱚᱨ ᱟᱵᱚᱱ ᱜᱮᱭᱟ, ᱠᱤᱱᱛᱩ ᱟᱵᱚ ᱚᱱᱟ ᱢᱮᱫ ᱱᱚᱡᱚᱨ ᱢᱟᱱᱮ ᱟᱹᱜᱩ ᱦᱩᱭᱩᱜᱼᱟ᱾ ᱟᱫᱚ ᱱᱚᱜᱼᱚᱭ ᱡᱮ ᱱᱮᱥ ᱠᱷᱚᱱ ᱱᱟᱦᱟᱜ ᱡᱟᱦᱟᱸ ᱚᱱᱟ ᱚᱰᱚᱠ ᱞᱮᱱᱟ +2 ᱵᱟᱠᱷᱨᱟ, ᱟᱨ ᱱᱚᱣᱟ ᱢᱮᱴᱨᱤᱠ 9, 10 ᱨᱮᱭᱟᱜ ᱚᱱᱟ ᱵᱟᱹᱱᱩᱜ ᱟᱱᱟ, ᱠᱤᱱᱛᱩ ᱚᱱᱟ ᱠᱚᱦᱚᱸ ᱟᱵᱚ ᱥᱚᱨᱠᱟᱨ ᱠᱮ ᱵᱟᱰᱟᱭ ᱦᱚᱪᱚ ᱫᱚᱨᱠᱟᱨᱚᱜ ᱠᱟᱱᱟ ᱟᱨ ᱦᱩᱭᱩᱜ ᱜᱮᱭᱟ᱾ ᱟᱫᱚ ᱩᱱᱤ ᱡᱳᱨᱥᱳᱨ ᱚᱱᱟ ᱢᱮᱱ ᱫᱚᱨᱠᱟᱨᱚᱜ ᱠᱟᱱᱟ ᱡᱮ ᱟᱵᱚ ᱱᱤᱦᱟᱹᱛᱤ ᱟᱞᱮ ᱱᱚᱣᱟ ᱫᱚᱨᱠᱟᱨᱚᱜ ᱠᱟᱱᱟᱞᱮ᱾ ᱟᱨ ᱜᱤᱫᱽᱨᱟᱹ ᱠᱚ ᱱᱤᱛᱚᱜ ᱞᱟᱛᱟᱨ ᱠᱷᱚᱱ ᱵᱟᱠᱚ ᱪᱮᱫ ᱞᱮᱠᱷᱟᱱ ᱫᱚ ᱪᱮᱛᱟᱱ ᱨᱮᱫᱚ ᱢᱩᱥᱠᱤᱞ ᱠᱟᱱ ᱜᱮᱭᱟ᱾ NEP 2020 ᱦᱤᱥᱟᱹᱵ ᱛᱮ ᱱᱤᱛᱚᱜ ᱡᱟᱦᱟᱸ ᱞᱮᱠᱟ ᱠᱚ ᱥᱚᱨᱠᱟᱨᱟᱜ ᱞᱟᱹᱭ ᱞᱮᱠᱟᱛᱮ ᱡᱟᱦᱟᱸ ᱜᱤᱫᱽᱨᱟᱹ ᱦᱩᱰᱤᱧ ᱩᱢᱮᱨ ᱠᱷᱚᱱ ᱜᱮ ᱩᱱᱤ ᱟᱡᱟᱜ ᱯᱟᱹᱨᱥᱤ ᱛᱮ ᱚᱞ ᱯᱟᱲᱦᱟᱣ ᱟᱭ ᱪᱮ ᱱᱚᱣᱟ ᱪᱮᱛᱟᱱ ᱫᱷᱟᱯ ᱫᱷᱟᱹᱨᱤᱡ ᱯᱟᱲᱦᱟᱣ ᱨᱮᱱᱟᱜ ᱫᱟᱜ ᱮ ᱮᱢᱟᱭᱟ, ᱱᱚᱣᱟ ᱪᱮᱫ ᱞᱮᱠᱟ ᱱᱤᱛᱚᱜᱟᱜ ᱥᱛᱷᱤᱛᱤ ᱨᱮ ᱪᱮᱫ ᱞᱮᱠᱟ ᱵᱤᱱ ᱧᱮᱞᱮᱫᱼᱟ ᱟᱨ ᱪᱮᱫ ᱞᱮᱠᱟ ᱱᱚᱣᱟ ᱨᱮᱱᱟᱜ ᱟᱵᱚᱣᱟᱜ ᱞᱟᱵᱷ ᱢᱮᱱᱟᱜ ᱟᱠᱟᱫᱟ? ᱱᱚᱣᱟ ᱢᱟ ᱟᱹᱰᱤ ᱵᱷᱟᱹᱜᱤᱭᱟᱜ ᱤᱭᱟᱹ ᱠᱟᱱᱟ ᱤᱧᱟᱹᱜ ᱦᱤᱥᱟᱹᱵ ᱛᱮᱫᱚ, NEP 2020 ᱫᱚ᱾ ᱟᱨ ᱱᱚᱣᱟ ᱜᱮ ᱟᱵᱚᱣᱟᱜ ᱱᱤᱛᱚᱜ ᱫᱟᱲᱮ ᱠᱟᱱᱟ ᱡᱮ ᱟᱞᱮᱭᱟᱜ ᱢᱟᱱᱮ 1 ᱠᱷᱚᱱ 5 ᱦᱟᱹᱵᱤᱡ ᱢᱟ ᱱᱤᱦᱟᱹᱛᱤ ᱟᱠᱚᱣᱟᱜ ᱡᱟᱱᱟᱢ ᱟᱲᱟᱝ ᱛᱮᱠᱚ ᱚᱞᱚᱜᱼᱟ᱾ ᱚᱱᱟ ᱠᱚ ᱚᱞ ᱮᱱᱠᱷᱟᱱ ᱜᱮ ᱚᱱᱟ ᱯᱚᱨᱮ ᱟᱨᱦᱚᱸ ᱰᱤᱢᱟᱱᱰ ᱦᱩᱭᱩᱜᱼᱟ ᱡᱮ ᱟᱞᱮ ᱫᱚ ᱢᱮᱴᱨᱤᱠ ᱦᱟᱹᱵᱤᱡ ᱞᱮ ᱚᱞᱚᱜᱼᱟ᱾ ᱤᱱᱟᱹ ᱯᱚᱨᱮ ᱩᱱᱠᱩ ᱜᱮᱠᱚ ᱰᱤᱢᱟᱱᱰᱟ ᱡᱮ ᱟᱞᱮ ᱫᱚ ᱯᱞᱟᱥ 2 ᱨᱮᱦᱚᱸ ᱞᱮ ᱚᱞᱚᱜᱼᱟ᱾ ᱮᱱᱠᱷᱟᱱ ᱚᱱᱟᱜᱮ ᱟᱵᱚᱣᱟᱜ ᱜᱮ ᱢᱟᱱᱮ ᱡᱳᱨ ᱫᱚᱨᱠᱟᱨᱚᱜ ᱠᱟᱱᱟ ᱡᱮ ᱟᱵᱚᱣᱟᱜ ᱡᱳᱨ ᱢᱮᱱ ᱫᱚ ᱱᱚᱣᱟ ᱠᱟᱱᱟ, ᱢᱟᱱᱮ ᱟᱵᱚᱨᱮᱱ ᱟᱭᱳᱼᱵᱟᱵᱟ ᱠᱚ ᱤᱭᱟᱹ ᱠᱚ ᱩᱱᱠᱩ ᱠᱚ ᱚᱞ ᱦᱚᱪᱚ ᱠᱚᱣᱟ᱾ ᱠᱷᱟᱱ ᱩᱱᱠᱩᱣᱟᱜ ᱰᱤᱢᱟᱱᱰ ᱦᱚᱸ ᱫᱚᱨᱠᱟᱨᱚᱜ ᱠᱟᱱ ᱜᱮᱭᱟ᱾ ᱡᱚᱛᱚ ᱦᱚᱲᱟᱜ ᱰᱤᱢᱟᱱᱰ ᱫᱚᱨᱠᱟᱨᱚᱜ ᱠᱟᱱᱟ ᱡᱮ ᱱᱤᱦᱟᱹᱛᱤ ᱢᱟᱱᱮ ᱥᱚᱨᱠᱟᱨᱟᱜ ᱞᱟᱹᱭ ᱞᱮᱠᱟᱛᱮ ᱡᱟᱦᱟᱸ ᱞᱮᱠᱟ ᱪᱟᱞᱟᱣᱮᱱ ᱠᱮᱣᱚᱱᱡᱷᱚᱨ ᱨᱮ ᱡᱟᱦᱟᱸ ᱯᱨᱳᱜᱨᱟᱢ ᱛᱟᱦᱮᱸ ᱠᱟᱱᱟ, ᱟᱭᱥᱣᱟ ᱯᱨᱳᱜᱨᱟᱢ, ᱚᱸᱰᱮ ᱥᱚᱨᱠᱟᱨᱮ ᱢᱮᱱᱮᱫ ᱛᱟᱦᱮᱱ KG ᱠᱷᱚᱱ PG ᱫᱷᱟᱹᱨᱤᱡ ᱥᱟᱱᱛᱟᱲᱤ ᱯᱟᱹᱨᱥᱤ ᱛᱮᱦᱚᱸ ᱚᱞᱚᱜ ᱯᱟᱲᱦᱟᱣ ᱤᱧ ᱮᱦᱚᱵᱟ᱾ ᱛᱚᱵᱮ ᱢᱤᱫᱴᱟᱝ ᱠᱮᱵᱤᱱᱮᱴ ᱦᱚᱸ ᱪᱟᱞᱟᱣᱮᱱᱟ, ᱚᱫᱷᱤᱵᱮᱥᱚᱱ ᱦᱚᱸ ᱯᱟᱨᱚᱢᱮᱱᱟ᱾ ᱟᱨ ᱦᱚᱞᱟᱱᱟᱜ ᱫᱤᱱ ᱨᱮ ᱱᱚᱰᱮ ᱡᱟᱦᱟᱸ ᱞᱮᱠᱟ CM ᱦᱚᱸ ᱱᱚᱣᱟ ᱡᱟᱭᱜᱟ ᱛᱮ ᱦᱮᱡ ᱞᱮᱱᱟᱭ, ᱟᱨ ᱱᱩᱠᱩᱣᱟᱜ ᱞᱟᱹᱭ ᱪᱮᱫ ᱞᱮᱠᱟ ᱢᱮᱱᱟᱜ ᱟᱠᱟᱫᱟ, ᱥᱮ ᱥᱚᱨᱠᱟᱨᱮ ᱮᱲᱮ ᱠᱮᱫ ᱵᱚᱱᱟ? ᱚᱱᱟ ᱫᱚ ᱨᱚᱲ ᱟᱨ ᱠᱟᱹᱢᱤ ᱨᱮ ᱠᱟᱹᱡ ᱟᱹᱰᱤ ᱯᱷᱚᱨᱚᱠ ᱢᱮᱱᱟᱜᱼᱟ᱾ ᱱᱮᱛᱟ ᱠᱚᱫᱚ ᱠᱚ ᱢᱮᱱ ᱜᱮᱭᱟ ᱠᱚ, ᱢᱟᱱᱮ, ᱦᱟᱱᱟ ᱞᱮ ᱠᱚᱨᱟᱣᱟ, ᱱᱟᱦᱟ ᱞᱮ ᱠᱚᱨᱟᱣᱟ, ᱚᱱᱠᱟ ᱫᱚ ᱵᱟᱝᱟ᱾ ᱚᱱᱟ ᱫᱚ ᱚᱯᱷᱤᱥᱤᱭᱟᱞ ᱞᱟᱭᱤᱱ ᱛᱮ ᱪᱟᱞᱟᱜ ᱦᱩᱭᱩᱜᱼᱟ᱾ ᱩᱱᱠᱩ ᱫᱚᱠᱚ ᱢᱮᱱ ᱜᱮᱭᱟ, ᱠᱤᱱᱛᱩ ᱟᱵᱚ ᱡᱩᱫᱤ ᱢᱮᱴᱨᱤᱠ ᱨᱮ ᱠᱷᱩᱞᱟᱹ ᱥᱟᱱᱟ ᱵᱚᱱᱟ, ᱮᱱᱠᱷᱟᱱ ᱚᱱᱟ ᱪᱮᱫ ᱞᱮᱠᱟᱛᱮ ᱦᱩᱭᱩᱜᱼᱟ, ᱚᱱᱟ ᱩᱨᱫᱩ ᱠᱚᱣᱟᱜ ᱪᱮᱫ ᱞᱮᱠᱟᱛᱮ ᱦᱩᱭᱱᱟ, ᱯᱟᱹᱨᱥᱤ ᱠᱚᱣᱟᱜ ᱪᱮᱫ ᱞᱮᱠᱟᱛᱮ ᱦᱩᱭᱱᱟ, ᱵᱟᱝᱜᱟᱞᱤ ᱠᱚᱣᱟᱜ ᱪᱮᱫ ᱞᱮᱠᱟᱛᱮ ᱦᱩᱭᱱᱟ, ᱮᱱᱠᱷᱟᱱ ᱚᱸᱰᱮ ᱵᱩᱡᱷᱟᱹᱣ ᱦᱩᱭᱩᱜᱼᱟ᱾ ᱚᱸᱰᱮ ᱡᱩᱫᱤ ᱚᱱᱟ ᱦᱤᱥᱟᱹᱵ ᱛᱮ ᱟᱵᱚ ᱫᱚᱵᱚᱱ ᱫᱟᱹᱲᱟ ᱡᱮ ᱟᱞᱮ ᱱᱤᱛᱚᱜ 8 ᱥᱤᱰᱩᱞ ᱛᱟᱵᱚᱱ ᱦᱩᱭ ᱟᱠᱟᱱᱟ, ᱡᱮ ᱟᱞᱮ ᱪᱤᱠᱤ ᱛᱮᱞᱮ ᱚᱞᱚᱜᱼᱟ, ᱡᱮ ᱟᱞᱮᱭᱟᱜ ᱦᱚᱸ ᱢᱤᱫᱴᱟᱝ ᱚᱸᱰᱮ ᱥᱟᱛᱟᱢ ᱫᱚᱦᱚ ᱫᱚᱨᱠᱟᱨᱚᱜ ᱠᱟᱱᱟ, ᱮᱱᱠᱷᱟᱱ ᱫᱚ ᱦᱩᱭᱩᱜᱼᱟ᱾ ᱟᱨ ᱵᱟᱠᱷᱟᱱ ᱫᱚ ᱱᱚᱝᱠᱟ ᱢᱮᱱ ᱛᱮᱫᱚ ᱵᱟᱭ ᱜᱟᱱᱚᱜᱼᱟ ᱡᱮ ᱩᱱᱠᱩ ᱡᱟᱦᱟᱸᱭ ᱠᱚ ᱤᱭᱟᱹ ᱨᱮ ᱢᱮᱱᱟᱜ ᱠᱚᱣᱟ, ᱚᱯᱷᱤᱥᱤᱭᱟᱞ ᱞᱟᱭᱤᱱ ᱨᱮ ᱢᱮᱱᱟᱜ ᱠᱚᱣᱟ, ᱢᱮᱴᱨᱤᱠ ᱨᱮᱱᱟᱜ ᱵᱳᱨᱰ ᱨᱮ ᱟᱨ ᱵᱟᱠᱷᱟᱱ ᱠᱟᱣᱩᱱᱥᱤᱞ ᱨᱮ, ᱠᱷᱟᱱ ᱩᱱᱠᱩ ᱴᱷᱮᱱ ᱚᱱᱟ ᱫᱚ ᱡᱚᱛᱚᱣᱟᱜ ᱠᱟᱛᱷᱟ ᱢᱮᱱᱟᱜᱼᱟ, ᱚᱸᱰᱮ ᱜᱮ ᱯᱨᱚᱥᱛᱟᱵ ᱨᱟᱠᱟᱵ ᱦᱩᱭᱩᱜᱼᱟ, ᱩᱱᱠᱩ ᱵᱚᱲᱦᱮ ᱛᱮ ᱵᱷᱮᱡᱟ ᱦᱚᱪᱚ ᱦᱩᱭᱩᱜᱼᱟ ᱡᱮ ᱩᱱᱠᱩ ᱮᱱᱠᱷᱟᱱ ᱚᱱᱟ ᱫᱚᱠᱚ ᱯᱟᱥᱟ᱾ ᱟᱨ ᱡᱟᱦᱟᱸ ᱞᱮᱠᱟ ᱜᱚᱢᱠᱮ ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱡᱟᱦᱟᱸ ᱞᱮᱠᱟ ᱢᱩᱦᱩᱞ ᱰᱤᱦᱟᱹ ᱠᱷᱚᱱ ᱚᱠᱟ ᱞᱮᱠᱟᱱᱟᱜ ᱥᱟᱸᱫᱮᱥ ᱛᱟᱦᱮᱱᱟ ᱟᱨ ᱟᱹᱵᱤᱱᱟᱜ ᱵᱮᱠᱛᱤᱜᱚᱛᱚ ᱢᱚᱛᱚ ᱥᱟᱱᱟᱢ ᱦᱚᱲ ᱴᱷᱮᱱ ᱚᱠᱟ ᱞᱮᱠᱟᱱᱟᱜ ᱥᱮᱴᱮᱨ ᱥᱟᱱᱟ ᱵᱤᱱᱟ? ᱟᱹᱞᱤᱧᱟᱜ ᱢᱮᱱ ᱫᱚ ᱱᱚᱣᱟ ᱡᱚᱛᱚ ᱱᱚᱣᱟ ᱵᱟᱞᱮ ᱥᱟᱠᱟᱢ ᱯᱟᱥᱴᱟ ᱥᱮᱫ ᱠᱷᱚᱱ ᱱᱚᱣᱟ ᱤᱧᱟᱹᱜ ᱡᱟᱦᱟᱸ ᱵᱟᱨᱛᱟ ᱡᱮ ᱫᱤᱥᱚᱢ ᱦᱚᱲ ᱠᱚ ᱟᱸᱡᱚᱢ ᱢᱟ, ᱟᱨ ᱠᱚ ᱟᱸᱡᱚᱢᱟ᱾ ᱡᱟᱦᱟᱸ ᱞᱮᱠᱟ ᱢᱟᱱᱮ ᱦᱩᱰᱤᱧ ᱠᱷᱚᱱ ᱜᱮ ᱜᱤᱫᱽᱨᱟᱹ ᱫᱚᱵᱚᱱ ᱪᱮᱫ ᱠᱚᱣᱟ, ᱱᱤᱡᱮᱛᱮ ᱟᱵᱚᱨᱮᱱ ᱜᱤᱫᱽᱨᱟᱹ ᱵᱚᱱ ᱪᱮᱫ ᱠᱚᱣᱟ, ᱟᱨ ᱩᱱᱠᱩ ᱜᱮ ᱵᱚᱱ ᱪᱮᱫ ᱞᱮᱠᱚ ᱠᱷᱟᱱ ᱫᱚ ᱱᱤᱦᱟᱹᱛᱤ ᱞᱟᱛᱟᱨ ᱜᱮ, ᱢᱩᱲ ᱫᱚ ᱞᱟᱛᱟᱨ ᱠᱟᱱᱟ, ᱟᱨ ᱪᱮᱛᱟᱱ ᱥᱮᱫ ᱟᱠᱚ ᱠᱚ ᱞᱟᱦᱟ ᱫᱟᱲᱮᱭᱟᱜᱼᱟ᱾ ᱱᱤᱛᱚᱜ ᱫᱚ ᱟᱵᱚ ᱫᱚ ᱪᱮᱛᱟᱱ ᱥᱮᱫ ᱠᱷᱚᱱ ᱞᱟᱛᱟᱨ ᱨᱮᱵᱚᱱ ᱟᱬᱜᱚᱱ ᱠᱟᱱᱟ᱾ ᱞᱟᱛᱟᱨ ᱨᱮ ᱡᱩᱫᱤ ᱫᱟᱜ ᱟᱸᱡᱮᱫ, ᱢᱟᱱᱮ ᱵᱟᱝ ᱫᱩᱞᱩᱜᱚᱜᱼᱟ, ᱮᱱᱠᱷᱟᱱ ᱪᱮᱛᱟᱱ ᱫᱚ ᱥᱟᱠᱟᱢ ᱫᱚ ᱨᱚᱦᱚᱲᱚᱜᱼᱟ, ᱯᱟᱺᱰᱩ ᱠᱟᱛᱮ ᱧᱩᱨᱩᱜᱼᱟ, ᱮᱱᱠᱷᱟᱱ ᱚᱱᱟ ᱥᱟᱠᱥᱮᱥ ᱵᱟᱝ ᱦᱩᱭᱩᱜᱼᱟ᱾ ᱚᱱᱟᱛᱮ ᱜᱤᱫᱽᱨᱟᱹ ᱴᱷᱮᱱ ᱠᱷᱚᱱ ᱜᱮ, ᱚᱱᱟᱜᱮ ᱜᱩᱨᱩ ᱜᱚᱢᱠᱮ ᱟᱹᱰᱤ ᱪᱮᱦᱨᱟᱭ ᱢᱮᱱ ᱟᱠᱟᱫᱼᱟᱭ, ᱜᱤᱫᱽᱨᱟᱹ ᱠᱚ ᱛᱟᱵᱚᱱ, ᱢᱟᱱᱮ ᱜᱤᱫᱽᱨᱟᱹ ᱠᱚ ᱛᱟᱵᱚᱱ ᱟᱞᱚᱯᱮ ᱰᱷᱤᱞᱟᱹᱣ ᱠᱚᱣᱟ, ᱩᱱᱠᱩ ᱜᱮ ᱟᱵᱚᱨᱮᱱ ᱟᱜᱟᱢ ᱠᱚ᱾ ᱮᱱᱠᱷᱟᱱ ᱚᱱᱟᱛᱤᱧ ᱢᱮᱱᱮᱫᱼᱟ, ᱩᱱᱠᱩ ᱜᱮ ᱟᱵᱚ ᱫᱚᱵᱚᱱ ᱧᱮᱞ ᱠᱚᱣᱟ, ᱩᱱᱠᱩ ᱜᱮ ᱟᱵᱚᱨᱮᱱ ᱟᱜᱟᱢ ᱠᱚᱫᱚ᱾ ᱟᱨ ᱡᱚᱛᱚ ᱦᱚᱲ ᱱᱤᱱᱟᱹᱜ, ᱢᱟᱱᱮ ᱱᱤᱛᱚᱜ 2000, ᱢᱟᱱᱮ 100 ᱵᱚᱨᱥᱚ ᱵᱚᱱ ᱢᱮᱱᱮᱫᱼᱟ ᱡᱮ ᱯᱩᱨᱟᱹᱣ ᱮᱱᱟ, ᱚᱞᱪᱤᱠᱤ ᱥᱟᱠᱥᱮᱥᱚᱜᱼᱟ, ᱚᱱᱠᱟ ᱫᱚ ᱵᱟᱝ᱾ ᱱᱤᱛᱚᱜ ᱠᱷᱚᱱ ᱵᱚᱱ ᱮᱦᱚᱵᱟ᱾ ᱟᱵᱚᱣᱟᱜ, ᱢᱟᱱᱮ, ᱵᱷᱟᱨᱚᱛ ᱥᱣᱟᱫᱷᱤᱱ ᱮᱱᱟ ᱛᱤᱱᱟᱹᱜ? 1947 ᱨᱮ᱾ ᱚᱱᱟ 1947 ᱢᱟᱲᱟᱝ ᱛᱮᱫᱚ ᱟᱵᱚ ᱡᱚᱛᱚ ᱵᱚᱱ ᱪᱮᱫ ᱪᱟᱵᱟ ᱠᱟᱜ ᱢᱟ, ᱤᱧᱟᱹᱜ ᱵᱷᱤᱭᱩ ᱫᱚ ᱚᱱᱟ ᱠᱟᱱᱟ᱾ ᱢᱟᱱᱮ 1947 ᱛᱮᱫᱚ ᱡᱮᱢᱚᱱ ᱡᱚᱛᱚ ᱥᱠᱩᱞ ᱨᱮ, ᱠᱚᱞᱮᱡᱽ ᱨᱮ, ᱮᱢᱟᱱ ᱛᱮᱢᱟᱱ ᱨᱮ ᱡᱚᱛᱚ, ᱢᱟᱱᱮ, ᱚᱞ ᱪᱤᱠᱤ ᱛᱮ ᱡᱮᱢᱚᱱ ᱵᱚᱱ ᱚᱞᱚᱜᱼᱟ ᱟᱨ ᱮᱴᱟᱜ ᱥᱟᱵᱡᱮᱠᱴ ᱠᱚᱦᱚᱸ ᱠᱚ ᱚᱞ ᱫᱟᱲᱮᱭᱟᱜᱼᱟ᱾ ᱟᱨ ᱛᱚᱵᱮ ᱜᱚᱢᱠᱮ, ᱡᱟᱦᱟᱸ ᱠᱟᱹᱢᱤ ᱠᱟᱱᱟ, ᱱᱚᱣᱟ ᱥᱚᱨᱠᱟᱨᱟᱜ ᱠᱟᱹᱢᱤ ᱠᱟᱱᱟ, ᱛᱚᱵᱮ ᱱᱩᱠᱩ ᱠᱚᱣᱟᱜ ᱟᱱᱫᱳᱞᱚᱱ ᱦᱚᱸ, ᱜᱟᱶᱛᱟ ᱠᱚ ᱟᱭᱢᱟ ᱚᱠᱛᱚ ᱠᱚᱨᱮ ᱧᱮᱞ ᱟᱠᱟᱱᱟ, ᱟᱱᱫᱳᱞᱚᱱ ᱟᱠᱚ ᱪᱮ ᱰᱮᱯᱩᱴᱮᱥᱚᱱ ᱠᱚ ᱮᱢᱮᱜᱼᱟ, ᱮᱱᱦᱚᱸ ᱪᱮᱫ ᱥᱚᱨᱠᱟᱨ ᱴᱷᱮᱱ ᱱᱚᱣᱟ ᱠᱚ ᱠᱟᱛᱷᱟ ᱵᱟᱝ ᱥᱮᱴᱮᱨᱚᱜ ᱠᱟᱱᱟ? ᱵᱟᱝ, ᱵᱟᱵᱚᱱ ᱵᱚᱲᱦᱮ ᱟᱠᱟᱫᱮᱭᱟ᱾ ᱥᱚᱨᱠᱟᱨ ᱵᱚᱱ ᱵᱚᱲᱦᱮᱭᱮᱭᱟ᱾ ᱡᱮ ᱤᱧᱟᱹᱜ ᱢᱮᱱ ᱫᱚ ᱱᱚᱣᱟ ᱠᱟᱱᱟ, ᱪᱮᱫ ᱞᱮᱠᱟᱢ ᱵᱚᱲᱦᱮᱭᱮᱭᱟ? ᱢᱟᱱᱮ ᱟᱵᱚᱣᱟᱜ, ᱢᱚᱱᱮ ᱠᱚᱨᱚ ᱤᱧᱟᱹᱜ ᱟᱹᱛᱩ ᱨᱮᱜᱮ, ᱮᱱᱠᱷᱟᱱ ᱟᱞᱮ ᱟᱹᱛᱩ ᱨᱮᱱ ᱡᱩᱫᱤ ᱡᱚᱛᱚ ᱦᱚᱲ ᱠᱚ ᱢᱮᱱᱟ, "ᱵᱟ, ᱟᱞᱮ ᱨᱮᱱ ᱜᱤᱫᱽᱨᱟᱹ ᱱᱤᱭᱟᱹ ᱪᱤᱠᱤ ᱛᱮᱠᱚ ᱚᱞᱚᱜᱼᱟ", ᱵᱟᱢ ᱚᱞᱚᱜ ᱠᱷᱟᱱ ᱫᱚ ᱩᱱᱤ ᱢᱟᱥᱴᱚᱨ ᱢᱮᱱ ᱦᱩᱭᱩᱜᱼᱟ ᱡᱮ, "ᱟᱢ ᱵᱟᱢ ᱯᱟᱲᱦᱟᱣᱮᱫ ᱠᱚ ᱠᱷᱟᱱ ᱫᱚ ᱟᱞᱚᱢ ᱦᱤᱡᱩᱜᱼᱟ", ᱥᱤᱫᱷᱟᱹ ᱠᱟᱛᱷᱟ᱾ ᱮᱱᱠᱷᱟᱱ ᱡᱚᱛᱚ ᱡᱩᱫᱤ ᱢᱚᱭᱩᱨᱵᱷᱚᱸᱡᱽ ᱨᱮᱜᱮ ᱡᱩᱫᱤ ᱚᱱᱟ ᱟᱱᱫᱳᱞᱚᱱ ᱪᱟᱞᱟᱜᱼᱟ, ᱤᱱᱟᱹ ᱠᱷᱟᱱ ᱫᱚ ᱥᱚᱨᱠᱟᱨᱮ ᱵᱚᱲᱦᱮᱜᱼᱟ᱾ ᱵᱚᱱᱫ ᱟᱞᱮ᱾ ᱡᱩᱢᱤᱫ ᱨᱮᱱᱟᱜ ᱠᱟᱛᱷᱟ ᱵᱮᱱ ᱢᱮᱱᱟ, ᱡᱟᱦᱟᱸ ᱞᱮᱠᱟ ᱡᱩᱢᱤᱫ ᱜᱮ ᱫᱟᱲᱮ, ᱦᱮᱸ, ᱡᱩᱢᱤᱫ ᱜᱮ ᱫᱟᱲᱮ᱾ ᱠᱟᱛᱮ ᱚᱱᱟ ᱫᱟᱲᱮ ᱫᱮᱠᱷᱟᱣ ᱨᱮᱱᱟᱜ ᱢᱤᱫᱴᱟᱝ ᱞᱟᱹᱠᱛᱤ ᱢᱮᱱᱟᱜ ᱟᱠᱟᱫᱟ ᱱᱤᱛᱚᱜᱟᱜ ᱚᱠᱛᱚ ᱨᱮ᱾ ᱦᱮᱸ᱾ ᱟᱨ ᱥᱤᱫᱷᱟᱹ ᱡᱟᱦᱟᱸ ᱞᱮᱠᱟ ᱵᱚᱱ ᱟᱸᱡᱚᱢᱮᱫ ᱛᱟᱦᱮᱸᱱᱟ ᱥᱩᱱᱟᱹᱨᱟᱢ ᱜᱚᱢᱠᱮ ᱛᱟᱹᱠᱤᱱᱟᱜ ᱠᱟᱛᱷᱟ, ᱡᱟᱦᱟᱸ ᱨᱮ ᱱᱤᱛᱚᱜ ᱟᱭᱢᱟ ᱠᱟᱛᱷᱟ ᱠᱤᱱ ᱞᱟᱹᱭ ᱠᱮᱫᱟ᱾ ᱛᱮᱦᱮᱧ ᱜᱚᱢᱠᱮ ᱢᱩᱪᱟᱹᱫ ᱠᱩᱠᱞᱤ ᱛᱟᱦᱮᱱᱟ, ᱛᱮᱦᱮᱧ ᱱᱚᱣᱟ ᱡᱟᱭᱜᱟ ᱨᱮ ᱦᱟᱡᱟᱨ ᱦᱟᱡᱟᱨ ᱦᱚᱲ ᱠᱚ ᱦᱮᱡ ᱟᱠᱟᱱᱟ, ᱯᱨᱳᱜᱨᱟᱢ ᱦᱚᱸ ᱱᱟᱯᱟᱭ ᱛᱮ ᱜᱮᱞᱮ ᱵᱤᱞᱤᱭᱮᱱᱟ᱾ ᱟᱨ ᱛᱮᱦᱮᱧ ᱡᱟᱦᱟᱸ ᱞᱮᱠᱟ ᱦᱚᱭ ᱫᱟᱜ ᱠᱷᱟᱹᱛᱤᱨ ᱛᱮ ᱱᱚᱰᱮ ᱢᱟᱨᱟᱝ ᱯᱮᱲᱟ ᱞᱮᱠᱟᱛᱮ ᱥᱟᱱᱟᱢ ᱦᱚᱲ ᱵᱚᱱ ᱱᱮᱣᱛᱟ ᱠᱚ ᱛᱟᱦᱮᱱᱟ ᱟᱨ ᱟᱹᱵᱤᱱ ᱦᱚᱸᱵᱤᱱ ᱛᱟᱦᱮᱸ ᱠᱟᱱᱟ᱾ ᱟᱹᱵᱤᱱ ᱱᱤᱛᱚᱜᱟᱜ ᱥᱛᱷᱤᱛᱤ ᱨᱮ ᱡᱟᱦᱟᱸ ᱞᱮᱠᱟ ᱱᱤᱛᱟᱜ ᱱᱚᱣᱟ ᱵᱷᱚᱸᱡᱽ ᱫᱤᱥᱚᱢ ᱨᱮᱱᱟᱜ ᱚᱠᱛᱚ ᱨᱮ, ᱢᱮᱱᱠᱷᱟᱱ ᱨᱟᱭᱨᱚᱝᱯᱩᱨ ᱡᱟᱦᱟᱸ ᱥᱟᱵ ᱰᱤᱵᱷᱤᱡᱚᱱ ᱢᱮᱱᱟᱜ ᱟᱠᱟᱫᱟ, ᱜᱩᱨᱩ ᱜᱚᱢᱠᱮᱭᱟᱜ ᱡᱟᱱᱟᱢ ᱫᱤᱥᱚᱢ ᱡᱟᱦᱟᱸ ᱨᱮ ᱢᱮᱱᱟᱜᱼᱟ, ᱱᱚᱰᱮ ᱜᱮ ᱥᱟᱱᱛᱟᱲᱤ ᱚᱱᱟᱨᱥ ᱯᱟᱲᱦᱟᱣ ᱨᱮᱱᱟᱝ ᱪᱮ ᱚᱞ ᱯᱟᱲᱦᱟᱣ ᱨᱮᱱᱟᱜ ᱛᱟᱠ ᱵᱟᱭ ᱮᱢᱟ ᱠᱚ ᱠᱟᱱᱟ᱾ ᱥᱟᱱᱟᱢ ᱡᱟᱭᱜᱟ ᱨᱮ ᱢᱮᱱᱟᱜᱼᱟ, ᱵᱟᱞᱮᱥᱚᱨ ᱨᱮ ᱢᱮᱱᱟᱜ ᱟᱠᱟᱫᱟ, ᱛᱮᱦᱮᱧ ᱵᱟᱨᱤᱯᱚᱫᱟ ᱨᱮ ᱢᱮᱱᱟᱜ ᱟᱠᱟᱫᱟ, ᱛᱮᱦᱮᱧ ᱡᱟᱦᱟᱸ ᱞᱮᱠᱟ ᱵᱚᱱ ᱢᱮᱱ ᱜᱚᱫᱟ, ᱨᱮᱵᱷᱮᱱᱥᱟ ᱨᱮ ᱢᱮᱱᱟᱜᱼᱟ, ᱥᱚᱢᱵᱚᱞᱯᱩᱨ ᱨᱮ ᱢᱮᱱᱟᱜᱼᱟ, ᱠᱤᱱᱛᱩ ᱜᱩᱨᱩ ᱜᱚᱢᱠᱮᱭᱟᱜ ᱡᱟᱱᱟᱢ ᱫᱤᱥᱚᱢ ᱨᱮᱫᱚ ᱱᱤᱛᱚᱜ ᱫᱷᱟᱹᱨᱤᱡ ᱛᱮᱦᱚᱸ ᱚᱞ ᱪᱤᱠᱤ ᱨᱮᱱᱟᱜ ᱪᱷᱟᱲᱟ ᱯᱟᱥᱱᱟᱣ ᱫᱚ ᱵᱟᱹᱪᱩᱜ ᱟᱠᱟᱫ ᱥᱮ ᱱᱚᱰᱮ ᱠᱚᱞᱮᱡᱽ ᱤᱭᱩᱱᱤᱵᱷᱟᱨᱥᱤᱴᱤ ᱨᱮ ᱵᱟᱝ ᱛᱟᱠ ᱫᱚ ᱵᱟᱝ ᱮᱢᱟ ᱛᱟᱠᱚᱣᱟ᱾ ᱪᱮᱫ ᱵᱤᱱ ᱢᱮᱱᱟ ᱱᱚᱣᱟ ᱡᱚᱛᱚ ᱠᱷᱚᱱ? ᱟᱫᱚ ᱱᱚᱣᱟ ᱢᱟ ᱱᱟᱦᱟᱜ ᱩᱱᱟᱹᱜ ᱵᱷᱤᱛᱨᱤ ᱟᱹᱞᱤᱧ ᱵᱟᱹᱞᱤᱧ ᱵᱚᱞᱚ ᱟᱠᱟᱱᱟ᱾ ᱟᱫᱚ ᱡᱟᱦᱟᱸ ᱨᱟᱭᱨᱚᱝᱯᱩᱨ ᱠᱚᱞᱮᱡᱽ ᱨᱮ ᱡᱟᱦᱟᱸ ᱩᱱᱤ ᱡᱚᱴᱟᱣ ᱢᱮᱱᱟᱭᱟ, ᱩᱱᱤ ᱢᱮᱱᱮᱫᱼᱟ ᱵᱟᱨ ᱫᱷᱟᱣ ᱵᱟᱨ ᱫᱷᱟᱣ ᱮᱢ ᱦᱩᱭ ᱟᱠᱟᱱᱟ᱾ ᱟᱫᱚ ᱱᱚᱰᱮᱱᱟᱜ ᱪᱮᱫᱟᱜ ᱵᱟᱠᱚ ᱤᱭᱟᱹᱭᱮᱫᱼᱟ, ᱚᱱᱟ ᱤᱧ ᱩᱱᱟᱹᱜ ᱵᱷᱤᱛᱨᱤ ᱵᱟᱹᱧ ᱵᱚᱞᱚ ᱟᱠᱟᱱᱟ᱾ ᱛᱚ ᱱᱚᱣᱟ ᱫᱚ ᱵᱟᱨ ᱵᱟᱨ ᱥᱴᱩᱰᱮᱱᱴ ᱠᱚᱣᱟᱜ ᱟᱨᱦᱚᱸ ᱟᱱᱫᱳᱞᱚᱱ ᱫᱚᱨᱠᱟᱨᱚᱜ ᱠᱟᱱᱟ, ᱟᱞᱮ ᱱᱤᱦᱟᱹᱛᱤ ᱞᱮ ᱚᱞᱚᱜ ᱜᱮᱭᱟ᱾ ᱟᱨ ᱱᱚᱣᱟ ᱦᱚᱸ ᱢᱤᱫᱴᱟᱝ ᱠᱟᱨᱚᱱ ᱦᱩᱭ ᱫᱟᱲᱮᱭᱟᱜᱼᱟ, ᱡᱮᱦᱮᱛᱩ ᱱᱚᱰᱮ ᱡᱟᱹᱥᱛᱤ ᱥᱟᱱᱛᱟᱲ ᱢᱮᱱᱟᱜ ᱠᱚᱣᱟ, ᱡᱩᱫᱤ ᱱᱚᱰᱮ ᱜᱮ ᱦᱩᱭᱩᱜᱼᱟ, ᱮᱱᱠᱷᱟᱱ ᱮᱴᱟᱜᱟᱜ ᱥᱟᱵᱡᱮᱠᱴ ᱠᱚᱨᱮᱱᱟᱜ ᱚᱱᱟ ᱯᱨᱚᱵᱞᱮᱢ ᱦᱩᱭ ᱫᱟᱲᱮᱭᱟᱜᱼᱟ, ᱚᱱᱠᱟᱱᱟᱜ ᱦᱩᱭ ᱫᱟᱲᱮᱭᱟᱜᱼᱟ ᱤᱧᱟᱹᱜ ᱤᱭᱟᱹᱛᱮ᱾ ᱢᱮᱱ ᱫᱚ ᱥᱤᱫᱷᱟᱹ ᱥᱤᱫᱷᱟᱹ ᱵᱚᱱ ᱟᱸᱡᱚᱢᱮᱫ ᱛᱟᱦᱮᱱ ᱜᱚᱢᱠᱮ ᱛᱟᱹᱠᱤᱱᱟᱜ ᱡᱟᱦᱟᱸ ᱞᱟᱹᱭ, ᱢᱮᱱᱫᱚ ᱟᱭᱢᱟ ᱡᱟᱦᱟᱸ ᱦᱚᱲ ᱠᱚᱠᱚ ᱪᱟᱹᱠᱨᱤ ᱠᱟᱱᱟ, ᱦᱩᱭ ᱫᱟᱲᱮᱭᱟᱜᱼᱟ ᱵᱷᱟᱥᱟ ᱵᱷᱤᱛᱛᱤᱠ ᱡᱟᱦᱟᱸ ᱢᱤᱫᱴᱟᱝ ᱨᱟᱹᱥᱠᱟᱹ ᱢᱮᱱᱟᱜ ᱟᱠᱟᱫ, ᱫᱩᱞᱟᱹᱲ ᱦᱩᱭᱛᱳ ᱥᱟᱱᱛᱟᱲ ᱥᱮᱫ ᱡᱟᱹᱥᱛᱤ ᱜᱚᱦᱚᱲ ᱫᱟᱲᱮᱭᱟᱜᱼᱟ, ᱮᱴᱟᱜ ᱠᱚᱨᱮᱱᱟᱜ ᱯᱳᱥᱴ ᱦᱩᱭᱛᱳ ᱠᱚᱢ ᱫᱟᱲᱮᱭᱟᱜᱼᱟ, ᱱᱚᱣᱟ ᱨᱮᱱᱟᱜ ᱵᱚᱛᱚᱨ ᱢᱮᱱᱟᱜ ᱛᱟᱠᱚᱣᱟ᱾ ᱵᱚᱛᱚᱨ᱾ ᱟᱭᱢᱟ ᱥᱟᱨᱦᱟᱣ ᱜᱮ ᱥᱤᱫᱷᱟᱹ ᱵᱚᱱ ᱨᱚᱯᱚᱲ ᱠᱟᱱ ᱛᱟᱦᱮᱱ ᱰᱚᱠᱴᱚᱨ ᱥᱩᱱᱟᱹᱨᱟᱢ ᱥᱚᱨᱮᱱ ᱜᱚᱢᱠᱮ ᱛᱟᱹᱠᱤᱱ ᱥᱟᱶ, ᱡᱟᱦᱟᱸ ᱠᱤᱰᱥ ᱨᱮᱱᱟᱜ ᱟᱭᱢᱟ ᱠᱤᱪᱷᱩ ᱢᱤᱫ ᱵᱟᱨ ᱚᱵᱷᱤᱜᱽᱜᱚᱛᱟ ᱟᱹᱠᱤᱱᱟᱜ ᱢᱚᱪᱟ ᱠᱷᱚᱱ ᱠᱤᱱ ᱥᱚᱫᱚᱨ ᱠᱮᱫᱼᱟ᱾